ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱟᱹᱫᱤᱵᱟᱹᱥᱤ ᱟᱨ ᱫᱚᱞᱤᱛ ᱥᱟᱶᱛᱟ ᱨᱮᱱᱟᱜ ᱩᱛᱱᱟᱹᱣ ᱵᱮᱜᱚᱨ ᱵᱷᱟᱨᱚᱛ ᱫᱤᱥᱚᱢ ᱨᱮᱱᱟᱜ ᱩᱛᱱᱟᱹᱣ ᱫᱚ ᱛᱤᱥ ᱦᱚᱸ ᱵᱟᱝ ᱦᱩᱭᱩᱜᱼᱟ ᱢᱮᱱᱛᱮ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱮ ᱞᱟᱹᱭ ᱟᱠᱟᱫᱼᱟ᱾ ᱤᱝᱨᱮᱡᱽ ᱥᱟᱥᱚᱱ ᱵᱤᱨᱩᱫᱽ ᱨᱮ ᱥᱟᱱᱛᱟᱲ ᱦᱩᱞ ᱨᱤᱱᱤᱡ ᱵᱤᱨ ᱵᱟᱱᱴᱟ ᱵᱤᱨᱥᱟ ᱢᱩᱱᱰᱟ ᱚᱥᱟᱢᱵᱷᱮᱲ ᱮᱨᱮᱢ ᱨᱮᱱᱟᱜ ᱠᱟᱛᱷᱟ ᱦᱚᱸ ᱩᱱᱤ ᱫᱚᱭ ᱞᱟᱹᱭ ᱛᱚᱨᱟ ᱟᱠᱟᱫᱼᱟ᱾ ᱢᱟᱱᱚᱛᱟᱱ ᱫᱤᱥᱚᱢ ᱜᱚᱢᱠᱮ ᱫᱚ ᱛᱮᱦᱮᱧ ᱩᱛᱛᱚᱨ ᱯᱨᱚᱫᱮᱥ ᱯᱚᱱᱚᱛ ᱨᱮᱱᱟᱜ ᱥᱳᱱᱵᱷᱚᱫᱨᱚ ᱡᱤᱞᱟᱹ ᱨᱮ ᱥᱟᱯᱲᱟᱣ ᱟᱠᱟᱱ ᱟᱹᱫᱤᱵᱟᱹᱥᱤ ᱠᱚᱣᱟᱜ ᱢᱤᱫᱩᱱ ᱨᱮᱭ ᱞᱮᱠᱪᱟᱨ ᱮᱫ ᱛᱟᱦᱮᱸᱫ᱾ ᱵᱤᱰᱟᱹᱦᱤ ᱠᱚ ᱥᱟᱞᱟᱜ ᱢᱟᱱᱚᱛᱟᱱ ᱢᱟᱨᱟᱝ ᱢᱚᱱᱛᱨᱤᱭᱟᱜ ᱜᱟᱞᱢᱟᱨᱟᱣ ᱟᱠᱷᱲᱟ ᱯᱚᱨᱤᱠᱠᱷᱟ ᱯᱮ ᱪᱚᱨᱪᱟ ᱨᱮ ᱥᱮᱞᱮᱫᱚᱜ ᱞᱟᱹᱜᱤᱫ ᱛᱮ ᱧᱩᱛᱩᱢ ᱚᱞ ᱦᱚᱪᱚ ᱨᱮᱱᱟᱜ ᱛᱮᱦᱮᱧ ᱜᱮ ᱢᱩᱪᱟᱹᱫ ᱢᱟᱦᱟ᱾ ᱱᱮᱥᱟᱜ ᱚᱱᱟ ᱟᱠᱷᱲᱟ ᱫᱚ ᱵᱷᱟᱨᱪᱩᱣᱟᱞ ᱛᱟᱞᱟᱛᱮ ᱦᱩᱭᱩᱜᱼᱟ᱾ ᱵᱤᱰᱟᱹᱦᱤ ᱯᱟᱹᱴᱷᱩᱣᱟᱹ ᱠᱚᱲᱟ ᱠᱩᱲᱤ ᱠᱚᱣᱟᱜ ᱢᱚᱱᱮ ᱨᱮᱱᱟᱜ ᱦᱟᱢᱟᱞ ᱠᱚ ᱨᱟᱣᱟᱞ ᱠᱟᱜ ᱫᱤᱥᱟᱹ ᱜᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱚᱱᱟ ᱠᱟᱹᱢᱤ ᱦᱚᱨᱟ ᱫᱚ᱾ ᱚᱱᱟ ᱯᱚᱨᱤᱠᱠᱷᱟ ᱯᱮ ᱪᱚᱨᱪᱟ ᱨᱮ ᱥᱮᱞᱮᱫᱚᱜ ᱞᱟᱹᱜᱤᱫ ᱛᱮ ᱯᱟᱹᱴᱷᱩᱣᱟᱹ ᱠᱚᱫᱚ innovateindia.mygov.in website ᱨᱮ ᱞᱚᱜᱽ ᱤᱱ ᱦᱩᱭᱩᱜ ᱛᱟᱠᱚᱣᱟ᱾ ᱞᱟᱹᱭ ᱛᱚᱨᱟ ᱜᱟᱱᱚᱜᱼᱟ ᱡᱮ ᱚᱱᱟ ᱟᱠᱷᱲᱟ ᱨᱮ ᱯᱟᱹᱴᱷᱩᱣᱟᱹ ᱠᱚ ᱥᱩᱢᱩᱝ ᱫᱚ ᱵᱟᱝᱟ, ᱟᱭᱳ ᱵᱟᱵᱟ, ᱢᱟᱪᱮᱛ ᱢᱟᱪᱮᱛᱟᱹᱱᱤ ᱠᱚ ᱦᱚᱸ ᱠᱚ ᱥᱮᱞᱮᱫ ᱫᱟᱲᱮᱭᱟᱜᱼᱟ᱾ 9 ᱪᱟᱱᱟᱪ ᱠᱷᱚᱱ 12 ᱪᱟᱱᱟᱪ, ᱢᱟᱱᱮ ᱠᱞᱟᱥ 9 ᱠᱷᱚᱱ ᱦᱟᱭᱟᱨ ᱥᱮᱠᱮᱱᱰᱟᱨᱤ ᱨᱤᱱ ᱵᱤᱰᱟᱹᱦᱤ ᱯᱟᱹᱴᱷᱩᱣᱟᱹ ᱠᱚ ᱞᱟᱹᱜᱤᱫ ᱛᱮ ᱥᱟᱯᱲᱟᱣ ᱟᱠᱟᱱ ᱦᱮᱯᱨᱟᱣ ᱨᱮ ᱡᱷᱚᱛᱚᱢ ᱡᱤᱛᱠᱟᱹᱨᱟᱱ ᱠᱚᱫᱚ ᱢᱤᱫᱴᱟᱝ ᱠᱟᱛᱮ ᱥᱟᱨᱴᱤᱯᱷᱤᱠᱮᱴ ᱮᱢᱟ ᱠᱚ ᱦᱩᱭᱩᱜᱼᱟ᱾ ᱡᱤᱛᱠᱟᱹᱨ ᱮᱱ ᱠᱚ ᱢᱩᱫᱽ ᱠᱷᱚᱱ ᱛᱤᱱᱤᱱ ᱦᱚᱲ ᱯᱟᱹᱴᱷᱩᱣᱟᱹ ᱠᱚᱫᱚ ᱢᱟᱱᱚᱛᱟᱱ ᱢᱟᱨᱟᱝ ᱢᱚᱱᱛᱨᱤ ᱥᱟᱶᱛᱮ ᱜᱟᱞᱢᱟᱨᱟᱣ ᱨᱮᱦᱚᱸ ᱠᱚ ᱥᱮᱞᱮᱫ ᱫᱟᱲᱮᱭᱟᱜᱼᱟ᱾ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮᱱᱟᱜ ᱛᱮᱥᱟᱨ ᱟᱨ ᱯᱩᱱᱟᱜ ᱠᱷᱮᱯ ᱨᱮ ᱟᱛᱟᱝᱚᱜ ᱵᱷᱳᱴ ᱞᱟᱹᱜᱤᱫ ᱛᱮ ᱵᱤᱡᱮᱯᱤ ᱫᱚ ᱛᱮᱦᱮᱧ 63 ᱦᱚᱲᱟᱜ ᱨᱟᱹᱥᱤᱭᱟᱹ ᱧᱩᱛᱩᱢ ᱠᱚ ᱪᱷᱟᱹᱴᱭᱟᱹᱨ ᱟᱠᱟᱫᱼᱟ᱾ ᱛᱮᱦᱮᱧ ᱱᱟᱣᱟ ᱫᱤᱞᱞᱤ ᱨᱮ ᱵᱤᱡᱮᱯᱤ ᱨᱤᱱᱤᱡ ᱵᱷᱟᱨᱚᱛ ᱡᱟᱠᱟᱛ ᱢᱟᱬᱛᱮ ᱥᱩᱛᱨᱮᱛ ᱢᱟᱱᱚᱛᱟᱱ ᱚᱨᱩᱱ ᱥᱤᱝ ᱚᱱᱟᱭ ᱪᱷᱟᱹᱴᱭᱟᱹᱨ ᱠᱮᱫᱼᱟ᱾ ᱟᱥᱟᱱᱥᱳᱞ ᱨᱤᱱᱤᱡ ᱮᱢᱯᱤ ᱟᱨ ᱠᱮᱱᱫᱨᱤᱭᱚ ᱢᱚᱱᱛᱨᱤ ᱢᱟᱱᱚᱛᱟᱱ ᱵᱟᱵᱩᱞ ᱥᱩᱯᱨᱤᱭᱚ ᱫᱚ ᱴᱟᱞᱤᱜᱚᱸᱡᱽ ᱴᱷᱟᱶ ᱨᱮ, ᱦᱩᱜᱽᱞᱤ ᱨᱤᱱᱤᱡ ᱮᱢᱯᱤ ᱢᱟᱱᱚᱛᱤᱭᱟᱹ ᱞᱚᱠᱮᱴ ᱪᱚᱴᱴᱳᱯᱟᱫᱷᱭᱟᱭ ᱫᱚ ᱪᱩᱪᱩᱲᱟ ᱴᱷᱟᱶ ᱨᱮ, ᱠᱳᱪᱵᱤᱦᱟᱨ ᱨᱤᱱᱤᱡ ᱮᱢᱯᱤ ᱢᱟᱱᱚᱛᱟᱱ ᱱᱤᱥᱤᱛ ᱯᱨᱟᱢᱟᱱᱤᱠ ᱫᱚ ᱫᱤᱱᱦᱟᱴᱟ ᱴᱷᱟᱶ ᱨᱮ ᱟᱨ ᱨᱟᱡᱽᱡᱚ ᱥᱚᱵᱷᱟ ᱨᱤᱱᱤᱡ ᱮᱢᱯᱤ ᱢᱟᱱᱚᱛᱟᱱ ᱥᱚᱯᱚᱱ ᱫᱟᱥᱜᱩᱯᱛᱚ ᱫᱚ ᱛᱟᱨᱠᱮᱥᱥᱚᱨ ᱴᱷᱟᱶ ᱨᱮ ᱨᱟᱹᱥᱤᱭᱟᱹ ᱞᱮᱠᱟᱛᱮ ᱛᱤᱸᱜᱩ ᱟᱠᱟᱱᱟ᱾ ᱯᱷᱤᱞᱢ ᱟᱨᱴᱤᱥᱴ ᱯᱟᱭᱮᱞ ᱥᱚᱨᱠᱟᱨ ᱫᱚ ᱵᱮᱦᱟᱞᱟ ᱯᱩᱨᱩᱵ, ᱛᱚᱱᱩᱥᱨᱤ ᱪᱚᱠᱨᱚᱵᱚᱨᱛᱤ ᱫᱚ ᱥᱮᱢᱯᱩᱨ, ᱡᱚᱥ ᱫᱟᱥᱜᱩᱯᱛᱚ ᱫᱚ ᱪᱚᱱᱰᱤᱛᱚᱞᱟ ᱟᱨ ᱚᱧᱡᱚᱱᱟ ᱵᱚᱥᱩ ᱫᱚ ᱥᱳᱱᱟᱨᱯᱩᱨ ᱫᱚᱠᱷᱤᱱ ᱴᱷᱟᱶ ᱨᱮ ᱛᱤᱸᱜᱩᱱ ᱠᱟᱱᱟ᱾ ᱯᱚᱱᱚᱛ ᱨᱤᱱᱤᱡ ᱢᱟᱨᱮᱱ ᱢᱚᱱᱛᱨᱤ ᱢᱟᱱᱚᱛᱟᱱ ᱨᱟᱡᱤᱵ ᱵᱮᱱᱟᱨᱡᱤ ᱫᱚ ᱰᱳᱢᱡᱩᱲ, ᱠᱷᱚᱵᱚᱨᱤᱭᱟᱹ ᱨᱚᱱᱛᱤᱫᱮᱵ ᱥᱮᱱᱜᱩᱯᱛᱚ ᱫᱚ ᱦᱟᱣᱲᱟ ᱫᱚᱠᱷᱤᱱ, ᱟᱞᱤᱯᱩᱨ ᱫᱩᱣᱟᱨ ᱨᱮᱫᱚ ᱚᱨᱛᱷᱚᱱᱤᱛᱤᱵᱤᱫ ᱚᱥᱳᱠ ᱞᱟᱦᱤᱲᱤ, ᱯᱚᱱᱚᱛ ᱨᱤᱱᱤᱡ ᱟᱨ ᱢᱤᱫ ᱢᱟᱨᱮᱱ ᱢᱚᱱᱛᱨᱤ ᱢᱟᱱᱚᱛᱟᱱ ᱨᱚᱵᱤᱱᱫᱨᱚᱱᱟᱛᱷ ᱵᱷᱚᱴᱴᱟᱪᱟᱨᱡᱚ ᱫᱚ ᱥᱤᱝᱜᱩᱨ ᱟᱨ ᱰᱚᱠᱴᱚᱨ ᱤᱱᱫᱨᱚᱱᱤᱞ ᱠᱷᱟᱱ ᱫᱚ ᱠᱚᱥᱵᱟ ᱵᱤᱫᱷᱟᱱ ᱥᱚᱵᱷᱟ ᱴᱷᱟᱶ ᱨᱮᱭ ᱨᱟᱹᱥᱤᱭᱟᱹ ᱟᱠᱟᱱᱟ᱾ ᱧᱩᱢ ᱩᱨᱩᱢ ᱚᱱᱚᱞᱤᱭᱟᱹ, ᱚᱱᱚᱬᱦᱤᱭᱟᱹ, ᱜᱟᱭᱟᱱ ᱵᱟᱰᱚᱦᱤ, ᱥᱮᱨᱮᱧ ᱯᱟᱹᱨᱩᱠᱷᱤᱭᱟᱹ ᱢᱟᱱᱚᱛᱟᱱ ᱠᱷᱮᱨᱣᱟᱞ ᱥᱚᱨᱮᱱ ᱫᱚ 2019 ᱥᱟᱞ ᱨᱮᱱᱟᱜ ᱥᱟᱦᱤᱛᱛᱚ ᱮᱠᱟᱰᱮᱢᱤᱭᱟᱜ ᱛᱚᱨᱡᱚᱢᱟ ᱥᱤᱨᱯᱟᱹᱭ ᱧᱟᱢ ᱠᱮᱫᱼᱟ᱾ ᱚᱱᱟ ᱥᱤᱨᱯᱟᱹ ᱫᱚ ᱦᱚᱞᱟᱱᱚᱜ ᱱᱤᱭᱩ ᱫᱤᱞᱞᱤ ᱨᱮᱱᱟᱜ ᱠᱟᱢᱟᱱᱤ ᱚᱰᱤᱴᱳᱨᱤᱭᱟᱢ ᱠᱳᱯᱟᱨᱱᱤᱠᱟᱥ ᱢᱟᱨᱜᱽ ᱨᱮ 24 ᱜᱚᱴᱟᱝ ᱯᱟᱹᱨᱥᱤ ᱨᱮᱱ ᱚᱱᱚᱞᱤᱭᱟᱹ ᱠᱚ ᱥᱟᱶᱛᱮ ᱢᱟᱱᱚᱛᱟᱱ ᱠᱷᱮᱨᱣᱟᱞ ᱥᱚᱨᱮᱱ ᱦᱚᱸᱭ ᱧᱟᱢ ᱟᱠᱟᱫᱼᱟ᱾ ᱞᱟᱹᱭ ᱛᱚᱨᱟ ᱞᱟᱹᱠᱛᱤ ᱠᱟᱱᱟ ᱡᱮ ᱢᱟᱱᱚᱛᱟᱱ ᱠᱷᱮᱨᱣᱟᱞ ᱥᱚᱨᱮᱱ ᱫᱚ 2007 ᱥᱟᱞ ᱨᱮ ᱪᱮᱫ ᱯᱮ ᱪᱤᱠᱟᱹᱭᱮᱱᱟ ᱜᱟᱭᱟᱱ ᱯᱚᱛᱚᱵ ᱠᱷᱟᱹᱛᱤᱨ ᱦᱚᱸ ᱥᱟᱦᱤᱛᱛᱚ ᱮᱠᱟᱰᱮᱢᱤ ᱥᱤᱨᱯᱟᱹᱭ ᱧᱟᱢ ᱞᱮᱫ ᱛᱟᱦᱮᱸᱫ᱾ ᱮᱠᱮᱱ ᱚᱱᱟ ᱥᱩᱢᱩᱝ ᱫᱚ ᱵᱟᱝᱟ, ᱯᱚᱪᱷᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱥᱟᱨᱚᱫᱟ ᱯᱨᱚᱥᱟᱫᱽ ᱠᱤᱥᱠᱩ ᱩᱱᱩᱭᱦᱟᱹᱨ ᱥᱤᱨᱯᱟᱹ ᱟᱨ ᱥᱟᱹᱫᱷᱩ ᱨᱟᱢᱪᱟᱸᱫᱽ ᱢᱩᱨᱢᱩ ᱩᱱᱩᱭᱦᱟᱹᱨ ᱥᱤᱨᱯᱟᱹ ᱛᱮᱦᱚᱸ ᱩᱱᱤ ᱫᱚᱭ ᱢᱟᱱᱚᱛ ᱞᱮᱱᱟ᱾ ᱱᱚᱱᱫᱤᱜᱨᱟᱢ ᱨᱮᱱᱟᱜ ᱵᱷᱟᱝᱜᱟᱵᱮᱲᱤᱭᱟ ᱨᱮ ᱛᱮᱦᱮᱧ ᱛᱨᱤᱱᱚᱢᱩᱞᱟᱜ ᱥᱚᱦᱤᱫ ᱫᱤᱵᱚᱥ ᱢᱟᱱᱟᱣ ᱱᱤᱭᱟᱹ ᱛᱨᱤᱱᱚᱢᱩᱞ ᱠᱚᱝᱜᱨᱮᱥ ᱥᱟᱯᱚᱴᱤᱭᱟᱹ ᱠᱚ ᱥᱟᱞᱟᱜ ᱢᱟᱱᱚᱛᱟᱱ ᱥᱩᱵᱮᱱᱫᱩ ᱚᱫᱷᱤᱠᱟᱨᱤ ᱨᱤᱱ ᱥᱟᱯᱚᱴᱤᱭᱟᱹ ᱢᱩᱫᱽᱨᱮ ᱟᱹᱰᱤ ᱟᱸᱴ ᱠᱟᱛᱷᱟ ᱨᱟᱯᱟᱪᱟᱜ ᱦᱩᱭ ᱟᱠᱟᱱᱟ᱾ ᱮᱞᱟᱠᱟ ᱫᱚ ᱟᱹᱰᱤ ᱛᱮᱫ ᱜᱮ ᱨᱟᱸᱜᱟᱣ ᱨᱮ ᱢᱮᱱᱟᱜᱼᱟ᱾ ᱛᱨᱤᱱᱚᱢᱩᱞ ᱠᱟᱹᱢᱤᱭᱟᱹ ᱥᱟᱯᱚᱴᱤᱭᱟᱹ ᱠᱚᱫᱚ ᱢᱟᱱᱚᱛᱟᱱ ᱥᱩᱵᱮᱱᱫᱩ ᱚᱫᱷᱤᱠᱟᱨᱤ ᱨᱤᱱ ᱥᱟᱯᱚᱴᱤᱭᱟᱹ ᱠᱚ ᱵᱚᱞᱚᱱ ᱨᱮᱠᱚ ᱵᱟᱫᱷᱚᱠ ᱠᱚ ᱥᱤᱨᱡᱟᱹᱣ ᱞᱮᱫ ᱠᱷᱟᱱ ᱜᱳᱞᱢᱟᱞ ᱫᱚ ᱮᱦᱚᱵ ᱞᱮᱱᱟ᱾ ᱯᱩᱞᱤᱥ ᱥᱟᱞᱟᱜ ᱦᱚᱸ ᱠᱟᱛᱷᱟ ᱨᱟᱯᱟᱪᱟᱜ ᱦᱩᱭ ᱟᱠᱟᱱᱟ᱾ ᱵᱷᱟᱝᱜᱟᱵᱮᱲᱤᱭᱟ ᱨᱮᱱᱟᱜ ᱥᱚᱦᱤᱫ ᱵᱮᱫᱤ ᱨᱮ ᱡᱷᱚᱛᱚᱢ ᱛᱨᱤᱱᱚᱢᱩᱞ ᱠᱚᱝᱜᱨᱮᱥ ᱨᱤᱱ ᱞᱤᱰᱟᱨ ᱢᱟᱱᱚᱛᱟᱱ ᱵᱨᱟᱛᱛᱚ ᱵᱚᱥᱩ, ᱯᱩᱨᱱᱮᱱᱫᱩ ᱵᱚᱥᱩ, ᱥᱮᱠ ᱥᱩᱯᱤᱭᱟᱱ, ᱟᱵᱩ ᱛᱟᱦᱮᱨ ᱮᱢᱟᱱ ᱵᱟᱦᱟ ᱠᱚ ᱮᱢ ᱟᱠᱟᱫᱼᱟ᱾ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱟᱹᱭᱩᱨ ᱛᱮᱜᱮ ᱚᱸᱰᱮ ᱫᱚ ᱵᱟᱹᱫᱽ ᱦᱟᱥᱟ ᱵᱟᱧᱪᱟᱣ ᱞᱟᱹᱜᱤᱫ ᱛᱮ ᱦᱩᱞᱥᱟᱹᱭ ᱞᱟᱲᱟᱣᱱᱟ ᱫᱚ ᱦᱩᱭ ᱞᱮᱱᱟ ᱢᱮᱱᱛᱮ ᱢᱟᱱᱚᱛᱟᱱ ᱵᱨᱟᱛᱛᱚ ᱵᱚᱥᱩ ᱫᱚᱭ ᱞᱟᱹᱭ ᱟᱠᱟᱫᱼᱟ᱾ ᱵᱤᱡᱮᱯᱤ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱟᱨ ᱢᱟᱱᱚᱛᱟᱱ ᱫᱤᱵᱽᱵᱮᱱᱫᱩ ᱚᱫᱷᱤᱠᱟᱨᱤ ᱛᱟᱹᱠᱤᱱ ᱦᱚᱸ ᱛᱮᱦᱮᱧ ᱥᱚᱦᱤᱫ ᱵᱮᱫᱤ ᱨᱮ ᱵᱟᱦᱟ ᱢᱟᱞᱟ ᱠᱤᱱ ᱮᱢ ᱟᱠᱟᱫᱼᱟ᱾ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱛᱨᱤᱱᱚᱢᱩᱞ ᱠᱚᱝᱜᱨᱮᱥ ᱞᱤᱰᱟᱨ ᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭ ᱥᱚᱜ ᱥᱮᱴᱮᱡ ᱟᱠᱟᱫᱮᱭᱟ᱾ ᱮᱠᱮᱱ ᱛᱮᱦᱮᱧᱟᱜ ᱢᱟᱹᱦᱤᱛ ᱨᱮᱜᱮ ᱛᱨᱤᱱᱚᱢᱩᱞ ᱞᱤᱰᱟᱨ ᱠᱚᱫᱚ ᱱᱚᱱᱫᱤᱜᱨᱟᱢ ᱨᱮᱱᱟᱜ ᱠᱟᱛᱷᱟ ᱠᱚ ᱩᱭᱦᱟᱹᱨᱟ ᱢᱮᱱᱛᱮ ᱦᱚᱸ ᱢᱟᱱᱚᱛᱟᱱ ᱚᱫᱷᱤᱠᱟᱨᱤ ᱫᱚᱭ ᱞᱟᱹᱞᱤᱥ ᱟᱠᱟᱫᱼᱟ᱾ ᱥᱟᱢᱟᱝ ᱨᱮᱜᱮ ᱵᱤᱫᱷᱟᱱ ᱥᱚᱵᱷᱟ ᱵᱟᱪᱷᱱᱟᱣ ᱵᱷᱳᱴ ᱵᱟᱵᱚᱫ ᱨᱮᱱᱟᱜ ᱠᱷᱚᱵᱚᱨ ᱠᱚ ᱵᱟᱲᱟᱭ ᱦᱚᱪᱚ ᱞᱟᱹᱜᱤᱫ ᱛᱮ ᱜᱟᱯᱟ ᱛᱟᱨᱟᱥᱤᱧ 3 ᱴᱟᱲᱟᱝ ᱠᱷᱚᱱ ᱮᱛᱚᱦᱚᱵᱚᱜᱼᱟ 5 ᱢᱤᱱᱤᱴ ᱨᱮᱱᱟᱜ ᱵᱟᱝᱞᱟ ᱠᱷᱟᱥ ᱠᱷᱚᱵᱚᱨ᱾ ᱚᱱᱟ ᱫᱚ ᱜᱤᱛᱟᱧᱡᱚᱞᱤ FM gold DTH ᱯᱚᱨᱤᱥᱮᱵᱟ, ᱱᱤᱭᱩᱡᱽ ᱚᱱ ᱮᱭᱟᱨ ᱮᱯ ᱟᱨ ᱯᱷᱮᱥᱵᱩᱠ ᱞᱟᱭᱤᱵᱷ ᱨᱮᱦᱚᱸ ᱟᱸᱡᱚᱢᱚᱜᱼᱟ᱾ ᱫᱤᱥᱚᱢ ᱡᱟᱠᱟᱛ ᱨᱮ ᱯᱨᱟᱭ 3 ᱠᱳᱴᱤ ᱦᱚᱲ ᱠᱳᱵᱷᱤᱰ ᱵᱷᱮᱠᱥᱤᱱ ᱠᱚ ᱦᱟᱛᱟᱣ ᱠᱮᱫᱼᱟ᱾ ᱦᱚᱞᱟᱱᱚᱜ ᱜᱮ 15,19,000 ᱠᱷᱚᱱ ᱦᱚᱸ ᱰᱷᱮᱨ ᱦᱚᱲ ᱚᱱᱟ ᱵᱷᱮᱠᱥᱤᱱ ᱠᱚ ᱦᱟᱛᱟᱣ ᱟᱠᱟᱫᱼᱟ᱾ ᱢᱩᱢᱵᱟᱭ ᱥᱤᱴᱤ FC ᱫᱚ ᱮᱭᱟᱭ ᱟᱱᱟᱜ ᱤᱱᱰᱤᱭᱟᱱ ᱥᱩᱯᱟᱨ ᱞᱤᱜᱽ ᱯᱷᱩᱴᱵᱚᱞ ᱠᱷᱮᱞᱳᱰ ᱦᱮᱯᱨᱟᱣ ᱨᱮᱠᱚ ᱪᱟᱢᱯᱤᱭᱟᱱ ᱮᱱᱟ᱾ ᱦᱚᱞᱟᱱᱚᱜ ᱥᱤᱸᱜᱟᱹᱲ ᱚᱠᱛᱮ ᱜᱳᱣᱟ ᱨᱮᱱᱟᱜ ᱯᱷᱚᱛᱚᱨᱫᱟ ᱥᱴᱮᱰᱤᱭᱟᱢ ᱨᱮ ᱦᱩᱭᱮᱱ ᱠᱷᱮᱞᱳᱰ ᱨᱮ ᱢᱩᱢᱵᱟᱭ ᱥᱤᱴᱤ FC ᱫᱚ 2-1 ᱜᱳᱞ ᱛᱮ ATK Mohan ᱵᱟᱜᱟᱱ ᱵᱤᱨᱩᱫᱽ ᱨᱮᱠᱚ ᱡᱤᱛᱠᱟᱹᱨ ᱟᱠᱟᱱᱟ᱾ ᱦᱮᱯᱨᱟᱣ ᱨᱮ ᱡᱤᱛᱠᱟᱹᱨ ᱮᱱ ᱠᱷᱟᱹᱛᱤᱨ ᱢᱩᱢᱵᱟᱭ ᱥᱤᱴᱤ FC ᱫᱚ 8 ᱠᱳᱴᱤ ᱴᱟᱠᱟ ᱟᱨ ᱯᱷᱟᱭᱱᱟᱞ ᱠᱷᱮᱞᱳᱰ ᱨᱮᱠᱚ ᱯᱟᱹᱦᱩᱲᱮᱱ ATK Mohan ᱵᱟᱜᱟᱱ ᱫᱚ 4 ᱠᱳᱴᱤ ᱴᱟᱠᱟ ᱥᱤᱨᱯᱟᱹ ᱞᱮᱠᱟᱛᱮ ᱠᱚ ᱧᱟᱢ ᱠᱮᱫᱼᱟ᱾ ᱦᱮᱯᱨᱟᱣ ᱨᱮ ᱥᱚᱨᱮᱥ ᱯᱷᱩᱴᱵᱚᱞᱟᱨ ᱞᱮᱠᱟᱛᱮ ATK Mohan ᱵᱟᱜᱟᱱ ᱨᱤᱱᱤᱡ ᱨᱚᱭ ᱠᱨᱤᱥᱱᱟ ᱫᱚ ᱥᱚᱱᱟ ᱨᱮᱱᱟᱜ ᱵᱚᱞ, ᱥᱚᱨᱮᱥ ᱜᱳᱞᱠᱤᱯᱟᱨ ᱞᱮᱠᱟᱛᱮ ᱚᱨᱤᱱᱫᱚᱢ ᱵᱷᱚᱴᱴᱟᱪᱟᱨᱡᱚ ᱫᱚ ᱥᱚᱱᱟ ᱨᱮᱱᱟᱜ ᱜᱞᱟᱵᱷᱥ ᱟᱨ ᱡᱷᱚᱛᱚ ᱠᱷᱚᱱ ᱰᱷᱮᱨ 14 ᱜᱚᱴᱟᱝ ᱜᱳᱞ ᱠᱟᱛᱮ FC Goa ᱨᱤᱱᱤᱡ ᱤᱜᱚᱨ ᱫᱚ ᱥᱚᱱᱟ ᱨᱮᱱᱟᱜ ᱵᱩᱴ ᱮ ᱦᱟᱢᱮᱴ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾